ᱛᱚ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱤᱭᱩ ᱵᱞᱚᱜ ᱥᱮ ᱱᱤᱭᱩ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱱᱟᱦᱟᱜ ᱱᱚᱜᱼᱚᱭ ᱱᱚᱝᱠᱟ ᱱᱟᱦᱟᱜ ᱱᱚᱛᱮ ᱨᱮ ᱢᱤᱱᱟᱹᱧᱟ, ᱟᱨ ᱱᱚᱣᱟ ᱫᱚ ᱱᱟᱦᱟᱜ ᱢᱤᱫᱴᱤᱡ ᱜᱨᱤᱱ ᱯᱟᱨᱠ, ᱪᱮ ᱦᱳᱭ, ᱜᱨᱤᱱ ᱯᱟᱨᱠ ᱱᱟᱦᱟᱜ, ᱡᱟᱦᱟᱸ ᱫᱚ ᱟᱵᱚ ᱦᱟᱹᱨᱭᱟᱹᱲ ᱱᱚᱝᱠᱟᱱ ᱯᱟᱨᱠ ᱢᱤᱫᱴᱤᱡ ᱟᱹᱰᱤ ᱪᱮᱦᱨᱟ ᱱᱚᱝᱠᱟ ᱫᱟᱬᱟ ᱵᱟᱲᱟ ᱡᱟᱭᱜᱟ ᱚᱱᱠᱟ ᱢᱮᱱᱟᱜᱼᱟ᱾ ᱟᱨ ᱱᱚᱛᱮ ᱜᱤᱧ ᱦᱮᱡ ᱟᱠᱟᱱᱟ ᱱᱟᱦᱟᱜ᱾ ᱟᱨ ᱥᱟᱹᱜᱩᱱ ᱥᱮᱛᱟᱜ ᱡᱚᱛᱚ ᱠᱚ ᱤᱧ ᱥᱮᱫ ᱠᱷᱚᱱ᱾ ᱟᱨ ᱱᱤᱛᱚᱜ ᱱᱟᱦᱟᱜ ᱱᱚᱛᱮ ᱨᱮ ᱥᱟᱱ ᱨᱟᱭᱤᱡᱚᱜ ᱠᱟᱱᱟ ᱱᱟᱦᱟᱜ, ᱛᱚ ᱱᱚᱛᱮᱱᱟᱜ ᱡᱟᱦᱟᱸ ᱟᱱᱫᱷᱨᱟ ᱯᱨᱚᱫᱮᱥ ᱠᱷᱚᱱ ᱡᱟᱦᱟᱸ ᱥᱟᱱᱨᱟᱭᱤᱡᱽ ᱱᱟᱦᱟᱜ ᱪᱮ ᱪᱟᱸᱫᱚ ᱨᱟᱠᱟᱵ ᱪᱮᱫ ᱞᱮᱠᱟ ᱧᱮᱞᱚᱜᱼᱟ, ᱚᱱᱟ ᱜᱮᱵᱚᱱ ᱧᱮᱞ ᱧᱚᱜᱟ᱾ ᱟᱨ ᱫᱮᱞᱟ ᱵᱚᱱ ᱛᱚᱵᱮ ᱱᱚᱛᱮᱱᱟᱜ ᱪᱟᱸᱫᱚ ᱪᱮᱫ ᱞᱮᱠᱟ ᱨᱟᱠᱟᱵ ᱠᱟᱱᱟ ᱱᱚᱛᱮ ᱠᱷᱚᱱ, ᱛᱚ ᱚᱱᱟ ᱨᱮᱭᱟᱜ ᱢᱚᱡᱟ ᱜᱮᱵᱚ ᱩᱴᱷᱟᱹᱣ ᱞᱮᱜᱮ ᱛᱚᱵᱮ᱾ ᱛᱚ ᱧᱮᱞ ᱯᱮ, ᱳ ᱢᱟᱭ ᱜᱚᱰ, ᱛᱟᱡᱟ ᱛᱟᱡᱟ ᱧᱮᱞᱚᱜ ᱠᱟᱱᱟ᱾ ᱥᱤᱱᱮᱢᱮᱴᱤᱠ ᱠᱚᱦᱚᱸ ᱪᱮᱫ ᱞᱮᱠᱟ, ᱳ ᱵᱷᱟᱭ, ᱪᱮᱫ ᱛᱟᱜᱽᱲᱟ ᱧᱮᱞᱚᱜ ᱠᱟᱱᱟ᱾ ᱰᱩᱢ ᱵᱟᱹᱛᱤ ᱛᱮᱱᱟᱜ ᱯᱷᱤᱴ ᱠᱟᱜ ᱞᱮᱠᱟ ᱧᱮᱞᱚᱜ ᱠᱟᱱᱟ᱾ ᱱᱚᱜᱼᱚᱭ ᱱᱚᱝᱠᱟ ᱱᱚᱛᱮ ᱫᱚ ᱱᱚᱜᱼᱚᱭ ᱱᱚᱝᱠᱟ᱾ ᱟᱨ ᱛᱮᱦᱮᱧ ᱫᱚ ᱱᱟᱦᱟᱜ ᱟᱨ ᱢᱤᱫᱴᱤᱡ ᱡᱟᱭᱜᱟᱧ ᱦᱮᱡ ᱟᱠᱟᱱᱟ, ᱡᱟᱦᱟᱸ ᱫᱚ ᱱᱚᱣᱟ ᱜᱨᱤᱱ ᱯᱟᱨᱠ ᱠᱟᱱᱟ ᱱᱟᱦᱟᱜ᱾ ᱜᱨᱤᱱ ᱯᱟᱨᱠ ᱥᱮᱫ ᱜᱮ ᱠᱤᱪᱷᱩᱧ ᱫᱟᱬᱟ ᱵᱟᱲᱟ ᱦᱚᱪᱚᱭᱮᱫ ᱵᱚᱱᱟ ᱱᱟᱦᱟᱜ᱾ ᱱᱚᱜᱼᱚᱭ ᱱᱚᱝᱠᱟ ᱧᱮᱞᱮᱫᱼᱟ ᱯᱮ᱾ ᱟᱨ ᱦᱟᱹᱨᱭᱟᱹᱲ ᱫᱷᱟᱹᱨᱛᱤ ᱪᱮ ᱦᱟᱹᱨᱭᱟᱹᱲ ᱡᱟᱭᱜᱟ ᱱᱟᱦᱟᱜ ᱱᱚᱝᱠᱟ ᱟᱹᱰᱤ ᱪᱮᱦᱨᱟ ᱱᱚᱝᱠᱟ ᱢᱮᱱᱟᱜᱼᱟ᱾ ᱟᱨ ᱡᱟᱹᱥᱛᱤ ᱠᱟᱛᱮ ᱱᱚᱣᱟ ᱧᱮᱞ ᱫᱚ ᱱᱟᱦᱟᱜ ᱵᱟᱹᱧ ᱟᱹᱜᱩ ᱟᱠᱟᱫ ᱵᱚᱱᱟ ᱱᱟᱦᱟᱜ, ᱢᱚᱛᱞᱚᱵ ᱪᱮᱫ, ᱡᱟᱦᱟᱸ ᱱᱤᱛᱚᱜ ᱠᱚᱱᱴᱨᱳᱵᱷᱟᱨᱥᱤ ᱪᱟᱹᱞᱩᱜ ᱠᱟᱱᱟ ᱱᱟᱦᱟᱜ, ᱡᱟᱦᱟᱸ ᱟᱵᱚᱣᱟᱜ ᱚᱞ ᱪᱤᱠᱤ ᱥᱠᱨᱤᱯᱴ ᱵᱟᱨᱮᱛᱮ ᱱᱟᱦᱟᱜ ᱟᱹᱰᱤᱜᱟᱱ ᱠᱚᱱᱴᱨᱳᱵᱷᱟᱨᱥᱤ ᱱᱚᱝᱠᱟ ᱜᱮ ᱪᱟᱹᱞᱩ ᱤᱫᱤ, ᱞᱟᱲᱟᱣ ᱤᱫᱤ ᱠᱟᱱ ᱜᱮᱭᱟ ᱱᱟᱦᱟᱜ᱾ ᱟᱨ ᱤᱧ ᱢᱮᱱ ᱞᱮᱫ ᱛᱟᱦᱮᱱᱤᱧ ᱠᱤ ᱡᱟᱦᱟᱸ ᱱᱚᱣᱟ ᱠᱷᱚᱱ ᱢᱟᱲᱟᱝ ᱟᱵᱚᱣᱟᱜ ᱫᱩ ᱴᱷᱚ ᱚᱯᱤᱱᱤᱭᱚᱱ ᱵᱷᱤᱰᱤᱭᱳ ᱵᱚ ᱵᱮᱱᱟᱣ ᱟᱠᱟᱫ ᱜᱮᱭᱟ ᱱᱟᱦᱟᱜ᱾ ᱟᱨ ᱟᱥᱟ ᱞᱮᱫ ᱛᱟᱦᱮᱱᱤᱧ ᱚᱱᱟ ᱨᱮᱜᱮ ᱤᱧᱟᱹᱜ ᱠᱚᱱᱴᱨᱳᱵᱷᱟᱨᱥᱤ ᱪᱮ ᱤᱧᱟᱹᱜ ᱠᱟᱛᱷᱟ ᱫᱚᱧ ᱢᱩᱪᱟᱹᱫᱟ ᱱᱚᱣᱟ ᱚᱞ ᱪᱤᱠᱤ ᱠᱚᱱᱴᱨᱳᱵᱷᱟᱨᱥᱤ ᱵᱟᱨᱮ ᱛᱮᱫᱚ ᱱᱟᱦᱟᱜ᱾ ᱮᱠᱷᱮᱱ ᱫᱤᱱ ᱜᱮ ᱧᱮᱞᱚᱜᱚᱜ ᱠᱟᱱᱟ ᱠᱟᱹᱡ ᱠᱟᱹᱡ ᱛᱮ, ᱢᱟᱱᱮ ᱟᱹᱰᱤᱜᱟᱱ ᱵᱟᱹᱲᱛᱤ ᱜᱮ ᱤᱭᱟᱹ ᱤᱫᱤᱜ ᱠᱟᱱᱟ, ᱠᱚᱱᱴᱨᱳᱵᱷᱟᱨᱥᱤ ᱪᱟᱹᱞᱩ ᱤᱫᱤᱜ ᱠᱟᱱ ᱜᱮᱭᱟ, ᱢᱟᱱᱮ ᱪᱟᱵᱟ ᱵᱟᱭ ᱪᱟᱵᱟᱜ ᱠᱟᱱᱟ᱾ ᱟᱨ ᱠᱚᱱᱴᱨᱳᱵᱷᱟᱨᱥᱤ ᱛᱩᱞᱩᱡ ᱜᱮ ᱡᱟᱦᱟᱸ SP college ᱫᱩᱢᱠᱟ ᱯᱟᱦᱴᱟ ᱥᱮᱫ ᱠᱷᱚᱱ ᱟᱹᱰᱤ ᱜᱮ ᱢᱟᱱᱮ ᱵᱟᱹᱲᱤᱡ ᱨᱤᱭᱮᱠᱥᱚᱱ ᱦᱤᱡᱩᱜ ᱠᱟᱱ ᱜᱮᱭᱟ, ᱢᱟᱱᱮ ᱵᱷᱤᱰᱤᱭᱳ ᱟᱹᱰᱤᱜᱟᱱ ᱟᱹᱰᱤᱜᱟᱱ ᱦᱚᱲ ᱱᱚᱣᱟ ᱨᱮᱭᱟᱜ ᱵᱤᱨᱳᱫᱷ ᱨᱮ ᱢᱮᱱᱟᱜ ᱠᱚᱜᱮᱭᱟ, ᱚᱱᱠᱟ ᱧᱮᱞᱚᱜᱚᱜ ᱠᱟᱱᱟ᱾ ᱟᱨ ᱚᱱᱟᱜᱤᱧ ᱩᱭᱦᱟᱹᱨ ᱵᱟᱲᱟ ᱠᱮᱜᱼᱟ, ᱱᱮᱠᱥᱴ ᱟᱨ ᱢᱤᱫᱴᱤᱡ ᱵᱷᱤᱰᱤᱭᱳᱧ ᱟᱹᱜᱩᱭ ᱜᱮᱭᱟ ᱟᱯᱮ ᱠᱚ ᱛᱟᱞᱟᱨᱮ, ᱡᱟᱦᱟᱸ ᱫᱚ ᱱᱚᱣᱟ ᱱᱟᱦᱟᱜ ᱛᱮᱦᱮᱧ ᱟᱹᱜᱩ ᱥᱮᱴᱮᱨ ᱠᱮᱫ ᱜᱮᱭᱟ ᱱᱟᱦᱟᱜ᱾ ᱟᱨ ᱚᱱᱟ ᱥᱟᱶᱛᱮ ᱧᱮᱞ ᱠᱚᱯᱮ, ᱱᱚᱰᱮ ᱱᱟᱦᱟᱜ ᱤᱧ ᱫᱮᱠᱷᱟᱣ ᱟᱯᱮ ᱠᱟᱱᱟ ᱪᱮᱫ ᱞᱮᱠᱟ ᱱᱟᱣᱟ ᱱᱟᱣᱟ ᱟᱨᱦᱚᱸ ᱯᱚᱱᱰᱤᱛ ᱠᱚ ᱵᱮᱱᱟᱜ ᱠᱟᱱᱟ, ᱪᱮᱫ ᱞᱮᱠᱟ ᱟᱵᱚᱨᱮᱱ ᱢᱟᱲᱟᱝ ᱫᱚ ᱚᱠᱟᱨᱮ ᱟᱯᱮ ᱛᱟᱦᱮᱸ ᱠᱟᱱᱟ? ᱢᱟᱲᱟᱝ ᱚᱠᱟ ᱨᱮᱯᱮ ᱛᱟᱦᱮᱸ ᱠᱟᱱᱟ? ᱡᱚᱠᱷᱚᱱ ᱟᱵᱚ ᱱᱚᱣᱟ ᱚᱞᱪᱤᱠᱤ ᱚᱯᱮᱞ ᱦᱩᱭᱱᱟ, ᱱᱤᱛᱚᱜ ᱡᱚᱛᱚᱣᱟᱜ ᱦᱩᱭ ᱥᱟᱹᱛ ᱠᱟᱱᱟ, ᱱᱤᱛᱚᱜ ᱟᱯᱮ ᱯᱚᱱᱰᱤᱛ ᱵᱮᱱᱟᱣ ᱠᱟᱛᱮ ᱪᱮᱫ ᱯᱷᱟᱭᱫᱟ ᱛᱟᱯᱮ ᱦᱩᱭᱩᱜᱼᱟ, ᱞᱟᱹᱭ ᱯᱮ? ᱡᱟᱦᱟᱸ ᱟᱢ ᱱᱚᱣᱟ ᱚᱞᱪᱤᱠᱤ ᱡᱟᱦᱟᱸ ᱟᱢᱮᱢ ᱫᱚᱦᱲᱟ ᱛᱮᱢ ᱯᱚᱱᱰᱤᱛᱚᱜ ᱠᱟᱱᱟ, ᱪᱮ ᱱᱚᱣᱟ ᱢᱟ ᱚᱞᱪᱤᱠᱤᱭᱟᱜ, ᱚᱞᱪᱤᱠᱤ ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱰᱚᱠ ᱟᱠᱟᱫᱼᱟ ᱪᱮ, ᱵᱟᱥ ᱚᱱᱟ ᱨᱮᱭᱟᱜ ᱜᱮ ᱠᱤᱪᱷᱩ ᱜᱟᱱᱮᱢ ᱯᱷᱚᱨᱚᱠ ᱠᱟᱜᱼᱟ, ᱠᱤᱪᱷᱩ ᱜᱟᱱᱮᱢ ᱟᱞᱟᱜᱽ ᱟᱞᱟᱜᱽ ᱧᱚᱜ ᱠᱟᱜᱼᱟ, ᱚᱱᱟ ᱠᱟᱹᱡ ᱜᱟᱱᱮᱢ ᱤᱭᱟᱹ ᱠᱟᱜᱼᱟ, ᱵᱟᱠᱷᱟᱱ ᱪᱮᱫ ᱚᱱᱟᱜᱮ ᱟᱢ ᱛᱮᱫ ᱛᱮ ᱠᱷᱩᱫ ᱤᱱᱟᱹᱜ ᱫᱚᱢ ᱛᱟᱦᱮᱸ ᱠᱟᱱᱟ ᱟᱢᱟᱜ ᱨᱮ, ᱤᱱᱟᱹᱜ ᱚᱰᱚᱠ ᱨᱮᱭᱟᱜ ᱫᱟᱲᱮ ᱢᱮᱱᱟᱜᱼᱟ, ᱮᱱᱠᱷᱟᱱ ᱫᱚ ᱚ, ᱚ, ᱚ ᱞᱮᱠᱟ ᱜᱮᱢ ᱚᱞᱮ ᱠᱟᱱᱟ, ᱦᱟᱱᱟ ᱡᱟᱦᱟᱸ ᱚᱞᱪᱤᱠᱤ ᱚᱞ ᱞᱮᱠᱟᱜᱮ ᱟᱢ ᱛᱮᱫ ᱛᱮ ᱢᱤᱫᱴᱤᱡ ᱯᱨᱚᱰᱟᱠᱥᱚᱱ ᱢᱮ, ᱟᱢ ᱛᱮᱫ ᱛᱮ ᱢᱤᱫᱴᱤᱡ ᱵᱮᱱᱟᱣ ᱢᱮ᱾ ᱩᱫ ᱦᱚᱸ ᱚᱱᱠᱟ ᱜᱮ᱾ ᱮᱱᱠᱷᱟᱱ ᱪᱮᱫ ᱛᱟᱢ ᱱᱟᱦᱟᱜ ᱯᱷᱚᱨᱚᱠ ᱤᱭᱟᱹᱜ ᱠᱟᱱᱟ? ᱚᱱᱟ ᱠᱷᱚᱱ ᱜᱮ ᱠᱤᱪᱷᱩᱢ ᱚᱰᱚᱠᱮᱜᱼᱟ᱾ ᱮᱱᱠᱷᱟᱱ ᱟᱢ ᱛᱮᱫ ᱛᱮ ᱡᱩᱫᱤ ᱫᱟᱲᱮ ᱢᱮᱱᱟᱜᱼᱟ, ᱮᱱᱠᱷᱟᱱ ᱫᱚ ᱟᱢ ᱛᱮᱫ ᱛᱮ ᱚᱱᱟ ᱵᱮᱱᱟᱣ ᱢᱮ, ᱱᱚᱝᱠᱟ ᱪᱮ ᱚᱱᱠᱟ ᱢᱮᱱᱛᱮ᱾ ᱢᱤᱫᱴᱤᱡ ᱩᱱᱤ ᱡᱟᱦᱟᱸᱭ ᱱᱟᱦᱟᱜ ᱩᱫ, ᱚ, ᱚᱛ ᱪᱮᱫ ᱞᱮᱠᱟᱛᱮ ᱚᱱᱟ ᱛᱤᱱᱟᱹᱜ ᱟᱡᱟᱜ ᱜᱟᱲᱦᱟᱱ ᱛᱮ ᱵᱮᱱᱟᱣ ᱞᱮᱫᱼᱟᱭ, ᱯᱷᱤᱨ ᱟᱢ ᱚᱸᱰᱮ ᱟᱨᱦᱚᱸ ᱱᱚᱜᱼᱚᱭ ᱱᱩᱠᱩ ᱠᱚ ᱧᱮᱞ ᱠᱚᱯᱮ ᱱᱟᱦᱟᱜ ᱱᱚᱰᱮ ᱛᱤᱱᱟᱹᱜ ᱜᱟᱱ ᱠᱚ ᱵᱤᱨᱳᱫᱮᱜᱼᱟ ᱱᱟᱦᱟᱜ, ᱩᱱᱠᱩ ᱠᱚ ᱧᱮᱞ ᱠᱚᱯᱮ ᱛᱟᱵᱚᱱ᱾ ᱟᱨ ᱵᱷᱤᱰᱤᱭᱳ ᱮᱦᱚᱵ ᱞᱟᱦᱟᱨᱮ ᱢᱤᱫ ᱠᱟᱛᱷᱟᱧ ᱢᱮᱱᱟ, ᱤᱥᱟᱭ ᱢᱤᱥᱱᱟᱨᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱫᱮᱣᱱᱟᱜᱽᱨᱤ ᱥᱚᱸᱜᱮ ᱫᱩᱞᱟᱹᱲ ᱦᱩᱭᱮᱱ ᱛᱟᱞᱮᱭᱟ᱾ ᱫᱮᱣᱱᱟᱜᱽᱨᱤ ᱞᱤᱯᱤ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱩᱱᱤ ᱯᱚᱱᱰᱤᱛ ᱫᱚ ᱱᱩᱜᱼᱩᱭ ᱱᱩᱭ, ᱧᱮᱞᱮ ᱯᱮ, ᱱᱩᱜᱼᱩᱭ ᱪᱮᱫ ᱞᱮᱠᱟᱭ ᱯᱚᱱᱰᱤᱛᱚᱜ ᱠᱟᱱᱟ᱾ ᱱᱩᱭᱟᱜ ᱠᱟᱹᱴᱤᱡ ᱵᱚᱱ ᱧᱮᱞ ᱧᱚᱜᱟ ᱠᱟᱹᱴᱤᱡ᱾ ᱥᱟᱹ ᱦᱩᱭᱱᱟ, ᱥᱟᱹ᱾ ᱡᱩᱫᱤ ᱱᱩᱭ ᱜᱟᱹᱦᱤᱨ ᱱᱚᱰᱮ ᱵᱟᱭ ᱞᱟᱜᱟᱣᱟ, ᱮᱱᱠᱷᱟᱱ ᱪᱮᱫ ᱦᱩᱭᱩᱜᱼᱟ? ᱥᱟ, ᱥᱟ ᱦᱩᱭᱩᱜᱼᱟ, ᱥᱟ᱾ ᱛᱚ ᱱᱩᱭ ᱜᱟᱹᱦᱤᱨ ᱞᱟᱜᱟᱜᱼᱟᱭ, ᱛᱟᱨᱯᱚᱨᱮ ᱱᱩᱭ ᱡᱚᱲᱟᱝ ᱮ ᱞᱟᱜᱟᱜᱼᱟ, ᱮᱱᱠᱷᱟᱱ ᱪᱮᱫ ᱦᱩᱭᱱᱟ? ᱥᱟᱹ, ᱥᱟᱹᱣ᱾ ᱛᱟᱨᱯᱚᱨᱮ ᱱᱩᱭ ᱱᱚᱰᱮ ᱩ ᱨᱮ ᱱᱩᱭ ᱡᱷᱤᱠᱟᱹᱭ ᱞᱟᱜᱟᱣᱱᱟ, ᱡᱷᱤᱠᱟᱹᱭ ᱞᱟᱜᱟᱣ ᱞᱮᱱᱠᱷᱟᱱ ᱱᱩᱭ ᱡᱟᱦᱟᱸ ᱩ, ᱚᱱᱟ ᱦᱩᱭᱩᱜᱼᱟ, ᱚᱱᱟ ᱨᱟᱣᱟᱞᱟ ᱥᱟᱹᱣ᱾ ᱡᱩᱫᱤ ᱱᱚᱰᱮ ᱡᱚᱲᱟᱝ ᱱᱩᱭ ᱡᱩᱫᱤ ᱞᱟᱜᱟᱜᱼᱟᱭ, ᱩ ᱡᱩᱫᱤ ᱦᱩᱭᱩᱜᱼᱟ, ᱮᱱᱠᱷᱟᱱ ᱪᱮᱫ ᱦᱩᱭᱩᱜᱼᱟ? ᱥᱟᱹᱩᱬᱤ, ᱥᱟᱹᱩᱬᱤ ᱦᱩᱭᱩᱜᱼᱟ᱾ ᱮᱱᱠᱷᱟᱱ ᱱᱩᱭ ᱱᱚᱰᱮ ᱡᱷᱤᱠᱟᱹᱭ ᱞᱟᱜᱟᱣ ᱠᱟᱱᱟ, ᱚᱱᱟ ᱛᱮᱜᱮ ᱱᱚᱣᱟ ᱫᱚ ᱦᱩᱭᱱᱟ ᱥᱟᱹᱣᱬᱤ᱾ ᱴᱷᱤᱠ ᱜᱮᱭᱟ ᱯᱮ? ᱥᱟᱹᱣᱬᱤ ᱡᱩᱫᱤ ᱱᱚᱰᱮ ᱚᱞ ᱪᱤᱠᱤ ᱛᱮ ᱚᱞᱟ, ᱮᱱᱠᱷᱟᱱ ᱪᱮᱫ ᱞᱮᱠᱟᱢ ᱚᱞᱟ? ᱱᱚᱣᱟ ᱦᱩᱭᱩᱜ ᱠᱟᱱᱟ ᱤᱥ, ᱱᱚᱣᱟ ᱦᱩᱭᱱᱟ ᱟ, ᱟ ᱨᱮ ᱢᱩ ᱴᱩᱰᱟᱹᱜ, ᱜᱟᱹᱦᱞᱟᱹ ᱴᱩᱰᱟᱹᱜ, ᱢᱟᱱᱮ ᱢᱩ ᱜᱟᱹᱦᱞᱟᱹ ᱴᱩᱰᱟᱹᱜ ᱞᱟᱜᱟᱣ ᱦᱩᱭᱱᱟ, ᱥᱟᱹ ᱦᱩᱭᱱᱟ᱾ ᱡᱩᱫᱤ ᱜᱟᱹᱦᱞᱟᱹ ᱴᱩᱰᱟᱹᱜ ᱥᱩᱢᱩᱝ ᱜᱮ ᱛᱟᱦᱮᱱᱟ, ᱮᱱᱠᱷᱟᱱ ᱪᱮᱫ ᱦᱩᱭᱩᱜᱼᱟ? ᱥᱟᱹ᱾ ᱟᱨ ᱢᱩ ᱴᱩᱰᱟᱹᱜ ᱮ ᱢᱮᱥᱟᱭᱮᱱᱟ, ᱥᱟᱹ᱾ ᱛᱟᱨᱯᱚᱨᱮ ᱱᱩᱭ ᱩ ᱨᱮ ᱢᱩ ᱴᱩᱰᱟᱹᱜ ᱮ ᱞᱟᱜᱟᱣ ᱮᱱᱟ, ᱩ, ᱥᱟᱹ, ᱩ, ᱬᱤ᱾ ᱱᱩᱭ ᱦᱩᱭᱮᱱᱟᱭ ᱩᱬ, ᱩᱬ, ᱛᱟᱨᱯᱚᱨᱮ ᱤ, ᱬᱤ, ᱥᱟᱹ, ᱩ, ᱬᱤ᱾ ᱟᱨ ᱥᱟᱹᱣᱬᱤ ᱫᱚ ᱩᱠᱩᱨᱤᱡ ᱚᱠᱟᱨᱮ ᱦᱩᱭᱱᱟ? ᱱᱚᱣᱟ ᱦᱩᱭᱱᱟ ᱥᱟᱹᱣᱬᱤ ᱟᱨ ᱱᱚᱣᱟ ᱦᱩᱭᱱᱟ ᱥᱟᱹᱣᱬᱤ, ᱥᱟᱹᱣᱬᱤ, ᱥᱟᱹᱣᱬᱤ ᱫᱚ ᱩᱠᱩᱨᱤᱡ? ᱟᱨ ᱱᱩᱭ ᱱᱚᱰᱮ ᱱᱟᱦᱟᱜ ᱱᱩᱭ ᱢᱤᱫᱴᱤᱡ ᱧᱮᱞᱮ ᱯᱮ, ᱱᱩᱭ ᱴᱟᱠᱞᱩ ᱵᱚᱦᱚᱜ ᱦᱟᱲᱟᱢ ᱱᱩᱭ ᱢᱤᱫᱴᱤᱡ ᱥᱟᱞᱟ ᱱᱩᱨ ᱱᱚᱞᱮᱡᱽ ᱢᱚᱭᱩᱨᱵᱷᱚᱸᱡᱽ ᱮ ᱢᱮᱱᱮᱫᱼᱟ ᱪᱮ᱾ ᱱᱩᱭ ᱫᱚ ᱢᱤᱫᱴᱤᱡ ᱥᱟᱹᱨᱤ ᱥᱟᱹᱨᱤ ᱜᱮ ᱱᱩᱭ ᱫᱚ ᱢᱤᱫᱴᱤᱡ ᱛᱩᱲᱩᱠ ᱠᱟᱱ ᱜᱮᱭᱟᱭ᱾ ᱱᱩᱨ ᱤᱥᱞᱟᱢ ᱛᱩᱲᱩᱠ, ᱵᱤᱨ ᱵᱟᱦᱟ ᱰᱤᱡᱤᱴᱟᱞ ᱱᱤᱭᱩᱡᱽ, ᱟᱢ ᱤᱧ ᱥᱮᱫ ᱠᱷᱚᱱ ᱥᱟᱭ ᱥᱟᱭ ᱥᱟᱨᱦᱟᱣ᱾ ᱟᱢ ᱱᱩᱭ ᱢᱤᱫᱴᱤᱡ ᱴᱟᱠᱞᱟ ᱛᱩᱲᱩᱠᱮᱢ ᱧᱮᱞ ᱧᱟᱢ ᱥᱮᱴᱮᱨ ᱠᱮᱫᱮᱭᱟ ᱪᱮ ᱧᱮᱞ ᱧᱟᱢ ᱩᱨᱩᱢ ᱠᱮᱫᱮᱭᱟᱢ, ᱧᱮᱞ ᱩᱨᱩᱢ ᱠᱮᱫᱮᱭᱟᱢ, ᱟᱹᱰᱤ ᱵᱷᱟᱹᱜᱤ᱾ ᱱᱩᱭ ᱫᱚ ᱥᱯᱮᱥᱟᱞ ᱱᱩᱭ ᱫᱚ ᱛᱩᱲᱩᱠ ᱠᱟᱱ ᱜᱮᱭᱟᱭ᱾ ᱟᱵᱚ ᱥᱟᱱᱛᱟᱲ ᱪᱮᱛᱟᱱ ᱨᱮ ᱛᱤᱱᱟᱹᱜ ᱜᱟᱱ ᱱᱟᱦᱟᱪᱟᱨᱮ ᱠᱟᱹᱢᱤ ᱨᱮᱭᱟᱜ ᱴᱟᱨᱜᱮᱴ ᱨᱮ ᱛᱟᱦᱮᱸ ᱠᱟᱱ ᱜᱮᱭᱟᱭ᱾ ᱡᱟᱦᱟᱸ ᱫᱚ ᱱᱚᱰᱮ ᱱᱟᱦᱟᱜ ᱱᱤᱛᱚᱜ ᱠᱚᱞ ᱨᱮᱠᱚᱨᱰᱤᱝ ᱦᱚᱸ ᱦᱮᱡ ᱩᱛᱟᱹᱨ ᱟᱠᱟᱱᱟ, ᱦᱚᱞᱟ ᱱᱟᱦᱟᱜ ᱦᱮᱡ ᱪᱩᱠᱟᱹᱣ ᱩᱛᱟᱹᱨ ᱟᱠᱟᱱᱟ, ᱡᱟᱦᱟᱸ ᱫᱚ ᱢᱟᱨᱰᱤ ᱵᱚᱭᱟᱨᱟᱜ ᱪᱮᱱᱮᱞ ᱠᱷᱚᱱ ᱱᱟᱦᱟᱜ, ᱡᱟᱦᱟᱸ ᱫᱚ ᱵᱟᱥᱠᱮ ᱵᱟᱹᱵᱩ ᱟᱨ ᱱᱩᱨᱩᱞ ᱤᱥᱞᱟᱢ ᱡᱟᱦᱟᱸ ᱠᱤᱱ ᱠᱟᱛᱷᱟ ᱟᱠᱟᱱᱟ ᱱᱟᱦᱟᱜ, ᱚᱸᱰᱮ ᱱᱤᱱᱟᱹᱜ ᱱᱤᱝᱠᱟᱹᱱ ᱱᱤᱝᱠᱟᱹᱱ ᱵᱟᱹᱲᱤᱡ ᱠᱟᱛᱷᱟ ᱩᱱᱤ ᱤᱱᱟᱹᱜ ᱮ ᱤᱭᱟᱹ ᱟᱠᱟᱫᱮᱭᱟ, ᱤᱱᱥᱟᱞᱴ ᱟᱠᱟᱫᱮᱭᱟᱭ ᱱᱟᱦᱟᱜ, ᱡᱟᱦᱟᱸ ᱫᱚ ᱯᱩᱨᱟᱹ ᱤᱱᱥᱟᱞᱴ ᱤᱭᱟᱹ ᱜᱟᱞᱢᱟᱨᱟᱣ ᱠᱟᱜᱼᱟ, ᱯᱩᱨᱟᱹ ᱟᱡᱟᱜ ᱢᱟᱱᱮ ᱤᱧ ᱠᱷᱚᱱ ᱢᱟᱨᱟᱝ ᱫᱚ ᱚᱠᱚᱭ ᱦᱚᱸ ᱵᱟᱝ ᱠᱟᱱᱟ ᱠᱚ, ᱤᱧ ᱫᱚ ᱡᱟᱦᱟᱱᱟᱜ ᱤᱧ ᱢᱮᱱᱟ ᱚᱱᱟᱧ ᱪᱤᱠᱟᱹ ᱫᱟᱲᱮᱭᱟᱜᱼᱟ᱾ ᱱᱚᱝᱠᱟᱱ ᱦᱚᱲ ᱪᱮᱫ ᱵᱚ ᱪᱤᱠᱟᱹ ᱠᱚᱣᱟ? ᱱᱩᱭ ᱫᱚ ᱮᱠᱫᱚᱢ ᱛᱩᱲᱩᱠ ᱠᱟᱱ ᱜᱮᱭᱟᱭ᱾ ᱟᱨ ᱱᱤᱛᱚᱜ ᱤᱱᱟᱹᱜ ᱰᱷᱮᱨ ᱪᱮᱱᱮᱞ, ᱟᱡ ᱡᱚᱠᱷᱚᱱᱮ ᱢᱮᱱᱮᱫᱼᱟ ᱟᱯᱮ ᱤᱱᱟᱹᱜ ᱱᱤᱭᱚᱢ ᱵᱟᱯᱮ ᱵᱟᱰᱟᱭᱟ, ᱱᱚᱣᱟ ᱤᱭᱩᱴᱩᱵᱽ ᱨᱮᱯᱮ ᱦᱮᱡ ᱟᱠᱟᱱᱟ, ᱤᱭᱩᱴᱩᱵᱽ ᱨᱮ ᱟᱯᱮ ᱱᱤᱭᱚᱢ ᱠᱟᱹᱱᱩᱱ ᱵᱟᱯᱮ ᱵᱟᱰᱟᱭᱟ ᱟᱨ ᱱᱚᱝᱠᱟᱛᱮ ᱟᱯᱮ ᱯᱮ ᱪᱮᱫ ᱨᱳᱥᱴᱤᱝ ᱮᱫ ᱠᱚᱣᱟ? ᱨᱳᱥᱴᱤᱝ ᱨᱮᱭᱟᱜ ᱢᱟᱱᱮ ᱵᱟᱯᱮ ᱵᱟᱰᱟᱭᱟ, ᱟᱯᱮ ᱯᱮ ᱨᱳᱥᱴᱤᱝ ᱮᱫ ᱠᱚᱣᱟ, ᱚᱠᱚᱭ ᱫᱟᱣᱮ ᱮᱢᱟᱫ ᱢᱮᱭᱟ? ᱟᱪᱪᱷᱟ, ᱟᱢ ᱡᱚᱠᱷᱚᱱ ᱟᱢ ᱱᱩᱨ ᱤᱥᱞᱟᱢ ᱩᱱᱤ ᱪᱟᱰᱨᱟ ᱵᱚᱦᱚᱜ ᱴᱟᱠᱞᱟ ᱦᱟᱲᱟᱢ ᱟᱢᱤᱧ ᱢᱮᱛᱟᱢ ᱠᱟᱱᱟ ᱡᱮ ᱟᱢ ᱡᱚᱠᱷᱚᱱ ᱟᱢ ᱱᱤᱛᱚᱜ ᱤᱱᱟᱹᱜ ᱰᱷᱮᱨ ᱪᱮᱱᱮᱞᱮᱢ ᱰᱤᱞᱤᱴ ᱮᱜᱼᱟ, ᱟᱢ ᱫᱚ ᱚᱠᱚᱭ ᱯᱟᱨᱢᱤᱥᱚᱱᱮ ᱮᱢᱟᱢ ᱠᱟᱱᱟ? ᱟᱢ ᱫᱚ ᱟᱜᱟᱨ ᱢᱟᱱ ᱞᱚ ᱢᱤᱫᱴᱤᱡ ᱦᱚᱲᱮ ᱜᱟᱹᱞᱛᱤ ᱠᱮᱜᱼᱟ, ᱜᱟᱹᱞᱛᱤ ᱠᱮᱫ ᱠᱷᱟᱡ ᱚᱱᱟ ᱥᱩᱫᱷᱟᱹᱨ ᱨᱮᱭᱟᱜ ᱫᱚ ᱵᱟᱢ ᱪᱮᱥᱴᱟᱭᱟ, ᱟᱢ ᱫᱚ ᱩᱱᱤ ᱫᱚ ᱰᱟᱭᱨᱮᱠᱴ ᱯᱷᱤᱱᱤᱥ᱾ ᱚᱱᱟᱜᱮ, ᱡᱟᱦᱟᱸᱭ ᱠᱟᱹᱡ ᱜᱟᱱᱮ ᱜᱟᱹᱞᱛᱤ ᱠᱮᱜᱼᱟ ᱩᱱᱤ ᱫᱚ ᱰᱟᱭᱨᱮᱠᱴ ᱯᱷᱤᱱᱤᱥ, ᱜᱚᱡ᱾ ᱚᱱᱟ ᱫᱚ ᱪᱮᱫ? ᱢᱤᱫᱴᱤᱡ ᱵᱩᱡᱷᱟᱹᱣ ᱥᱩᱡᱷᱟᱹᱣ ᱦᱩᱭᱩᱜᱼᱟ, ᱜᱟᱞᱢᱟᱨᱟᱣ ᱥᱚᱡᱷᱮ ᱦᱩᱭᱩᱜᱼᱟ, ᱚᱠᱚᱭᱟᱜ ᱜᱟᱹᱞᱛᱤ ᱠᱟᱱᱟ, ᱚᱠᱚᱭᱟᱜ ᱵᱟᱝ ᱠᱟᱱᱟ᱾ ᱯᱷᱤᱨ ᱤᱧᱟᱹᱜ ᱱᱚᱜᱼᱚᱭ ᱦᱩᱰᱤᱧ ᱜᱮᱭᱟ ᱪᱮᱱᱮᱞ, ᱤᱧᱟᱹᱜ ᱪᱮᱱᱮᱞ ᱦᱚᱸ ᱡᱩᱫᱤ ᱟᱢ ᱩᱱᱟᱹᱜ ᱜᱮ ᱟᱹᱲᱤᱥᱟᱜ ᱠᱟᱱᱟᱢ, ᱤᱧ ᱟᱢ ᱪᱮᱛᱟᱱ ᱨᱤᱧ ᱢᱮᱱᱮᱫᱼᱟ, ᱱᱤᱱᱟᱹᱜ ᱟᱢ ᱫᱚ ᱪᱮᱫ ᱦᱚᱸ ᱵᱟᱢ ᱵᱟᱲᱟᱭᱟ, ᱟᱢ ᱫᱚ ᱩᱨᱞᱩ ᱠᱟᱱᱟᱢ, ᱩᱨᱞᱩ, ᱥᱤᱫᱷᱟᱹ ᱵᱚᱠᱟ ᱠᱟᱱᱟᱢ ᱟᱢ ᱫᱚ, ᱴᱟᱠᱞᱟ ᱵᱚᱦᱚᱜ ᱦᱟᱲᱟᱢ᱾ ᱱᱳ ᱱᱚᱞᱮᱡᱽ ᱮᱢ ᱞᱟᱹᱭᱚᱜ ᱠᱟᱱᱟ ᱪᱮ? ᱱᱚᱞᱮᱡᱽ ᱠᱚᱫᱚ ᱵᱟᱹᱪᱩᱜᱼᱟ ᱛᱟᱢ᱾ ᱟᱢ ᱡᱟᱦᱟᱸ ᱛᱤᱱᱟᱹᱜ ᱠᱚ ᱴᱨᱚᱞ ᱟᱠᱟᱫ ᱢᱮᱭᱟ ᱵᱤᱨᱵᱟᱦᱟ ᱰᱤᱡᱤᱴᱟᱞ ᱱᱤᱭᱩᱡᱽ, ᱚᱱᱟ ᱠᱚᱫᱚ ᱮᱠᱫᱚᱢ ᱥᱟᱹᱨᱤ ᱠᱟᱛᱷᱟ ᱠᱟᱱᱟ᱾ ᱟᱞᱮ ᱥᱟᱱᱛᱟᱲ ᱪᱮᱛᱟᱱ ᱨᱮ ᱟᱢ ᱡᱟᱦᱟᱱᱟᱜ ᱤᱭᱟᱹ ᱟᱞᱚᱢ ᱮᱢᱟ, ᱟᱨ ᱵᱟᱝᱠᱷᱟᱱ ᱫᱚ ᱟᱹᱰᱤ ᱵᱷᱮᱜᱟᱨ ᱱᱟᱦᱟᱜ ᱞᱮ ᱴᱨᱚᱞ ᱢᱮᱭᱟ ᱱᱟᱦᱟᱜ᱾ ᱟᱢ ᱱᱚᱣᱟ ᱥᱟᱱᱛᱟᱲ ᱥᱚᱢᱟᱡᱽ ᱟᱢᱮᱢ ᱵᱚᱠᱚᱞ ᱵᱚᱰᱮ ᱨᱮᱭᱟᱜ ᱮᱢ ᱪᱮᱥᱴᱟ ᱟᱠᱟᱫᱼᱟ ᱪᱮ? ᱪᱮᱫ ᱦᱚᱸ ᱵᱟᱭ ᱦᱩᱭᱩᱜᱼᱟ᱾ ᱦᱳᱭ, ᱱᱚᱜᱼᱚᱭ ᱱᱚᱝᱠᱟ ᱟᱹᱰᱤᱜᱟᱱ ᱪᱮᱱᱮᱞ ᱠᱚ ᱱᱟᱦᱟᱜ ᱤᱭᱟᱹᱭᱮᱫᱼᱟ, ᱩᱰᱟᱹᱣᱮᱫᱼᱟ ᱱᱟᱦᱟᱜ᱾ ᱮᱱᱠᱷᱟᱱ ᱟᱯᱮ ᱪᱮᱫ ᱱᱚᱣᱟ ᱵᱟᱨᱮᱛᱮ ᱟᱯᱮᱭᱟᱜ ᱨᱟᱭ ᱞᱟᱹᱭ ᱯᱮ, ᱪᱮᱫ ᱦᱩᱭᱩᱜ ᱫᱚᱨᱠᱟᱨ, ᱪᱮᱫ ᱫᱚ ᱵᱟᱝ ᱜᱮ? ᱟᱨ ᱱᱩᱠᱩ ᱡᱟᱦᱟᱸ ᱛᱤᱱᱟᱹᱜ ᱥᱴᱨᱟᱭᱤᱠ ᱠᱚ ᱧᱟᱢ ᱟᱠᱟᱫ, ᱩᱱᱠᱩ ᱜᱮ ᱟᱵᱚ ᱪᱮᱫ ᱞᱮᱠᱟᱛᱮ ᱟᱵᱚ ᱩᱱᱠᱩ ᱨᱤᱦᱟᱹᱭ ᱵᱚᱱ ᱧᱟᱢ ᱦᱚᱪᱚ ᱠᱚᱣᱟ, ᱪᱮᱫ ᱞᱮᱠᱟᱛᱮ ᱱᱩᱠᱩ ᱟᱹᱰᱤ ᱵᱮᱥ ᱵᱮᱥ ᱵᱷᱤᱰᱤᱭᱳ ᱠᱚ ᱟᱹᱜᱩᱭᱮᱫᱼᱟ, ᱡᱟᱦᱟᱸ ᱫᱚ ᱵᱤᱨᱵᱟᱦᱟ ᱰᱤᱡᱤᱴᱟᱞ ᱱᱤᱭᱩᱡᱽ ᱠᱷᱚᱱ ᱟᱵᱚ ᱟᱹᱰᱤᱜᱟᱱ ᱱᱤᱭᱩᱡᱽ ᱚᱱᱠᱟᱱᱟᱜ ᱵᱚᱱ ᱧᱟᱢᱮᱫ ᱛᱟᱦᱮᱸᱫ᱾ ᱟᱨ ᱡᱟᱦᱟᱸ ᱵᱟᱥᱠᱮ ᱵᱟᱹᱵᱩᱣᱟᱜ ᱪᱮᱱᱮᱞ ᱠᱷᱚᱱ ᱦᱚᱸ ᱟᱹᱰᱤ ᱱᱟᱯᱟᱭ ᱨᱳᱥᱴᱤᱝ ᱦᱤᱡᱩᱜ ᱠᱟᱱ ᱛᱟᱦᱮᱸᱫ᱾ ᱛᱚ ᱱᱩᱠᱩ ᱠᱚ ᱪᱮᱫ ᱞᱮᱠᱟᱛᱮ ᱟᱵᱚ ᱨᱤᱦᱟᱹᱭ ᱵᱚᱱ ᱧᱟᱢ ᱦᱚᱪᱚ ᱠᱚᱣᱟ, ᱚᱱᱟ ᱜᱮᱵᱚ ᱪᱮᱥᱴᱟᱭ ᱢᱟ᱾ ᱟᱨ ᱚᱱᱟ ᱜᱮᱵᱚ ᱜᱟᱯᱟᱞ ᱢᱟᱨᱟᱜᱼᱟ ᱠᱤᱪᱷᱩ ᱜᱟᱱ᱾ ᱟᱨ ᱱᱚᱝᱠᱟᱱ ᱦᱚᱲ ᱠᱚ ᱡᱟᱦᱟᱸᱭ ᱟᱵᱚᱣᱟᱜ ᱥᱟᱶᱛᱟ ᱤᱫᱤ ᱠᱟᱛᱮᱫ ᱵᱟᱹᱲᱤᱡ ᱠᱚ ᱩᱭᱦᱟᱹᱨᱟ, ᱱᱩᱠᱩ ᱠᱚᱫᱚ ᱟᱵᱚ ᱢᱤᱫᱴᱤᱡ ᱜᱟᱞᱢᱟᱨᱟᱣ ᱡᱩᱛ ᱠᱟᱛᱮᱫ ᱡᱟᱦᱟᱱᱟᱜ ᱜᱮ ᱩᱱᱠᱩ ᱯᱟᱱᱤᱥᱢᱮᱱᱴ ᱮᱢ ᱫᱚᱨᱠᱟᱨ᱾ ᱟᱨ ᱱᱚᱝᱠᱟᱱ ᱠᱟᱛᱷᱟ ᱦᱚᱸ ᱢᱮᱱ ᱠᱟᱜᱼᱟᱭ ᱠᱤ ᱵᱷᱟᱨᱚᱛ ᱨᱚᱛᱱᱚ ᱫᱤᱞᱟᱭᱮᱸᱜᱮ, ᱫᱤᱞᱟᱭᱮᱸᱜᱮ, ᱚᱱᱟ ᱠᱚ᱾ ᱛᱚ ᱭᱟᱨ, ᱤᱧ ᱫᱚᱧ ᱩᱭᱦᱟᱹᱨᱮᱫ ᱜᱮ ᱛᱟᱦᱮᱱ, ᱟᱜᱟᱨ ᱢᱟᱱ ᱞᱚ ᱦᱳ ᱵᱷᱤ ᱜᱮᱭᱟ, ᱫᱤᱞᱟᱣᱟᱭᱟᱭ, ᱮᱱᱠᱷᱟᱱ ᱟᱵᱚ ᱥᱟᱱᱛᱟᱲᱟᱜ ᱫᱚ ᱪᱮᱫ ᱭᱟ ᱢᱟᱹᱱ ᱫᱚ ᱛᱟᱦᱮᱸᱭᱮᱱᱟ ᱛᱟᱵᱚ? ᱢᱟᱱ ᱞᱚ ᱟᱡᱟᱜ ᱛᱤ ᱛᱮᱜᱮ ᱫᱤᱞᱟᱹᱣᱟᱫᱮᱭᱟᱭ, ᱮᱱᱠᱷᱟᱱ ᱟᱡᱟᱜ ᱢᱤᱫᱴᱤᱡ ᱣᱟᱨᱞᱰ ᱨᱮᱠᱚᱨᱰ ᱵᱩᱠ, ᱡᱟᱦᱟᱸ ᱜᱤᱱᱤᱡᱽ ᱣᱟᱨᱞᱰ ᱵᱩᱠ ᱨᱮ ᱟᱡᱟᱜ ᱧᱩᱛᱩᱢ ᱛᱟᱦᱮᱸ ᱫᱟᱲᱮᱭᱟᱜᱼᱟ᱾ ᱡᱟᱦᱟᱸᱭ ᱜᱮ ᱟᱵᱚ ᱥᱟᱱᱛᱟᱲ ᱦᱚᱲ ᱦᱩᱱᱟᱹᱝ ᱦᱩᱭᱩᱜᱼᱟ ᱱᱚᱣᱟ ᱡᱤᱱᱤᱥ ᱨᱮ, ᱠᱤ ᱩᱱᱤ ᱢᱤᱫᱴᱤᱡ ᱫᱤᱞᱟᱹᱣᱟᱭᱟ ᱵᱚ, ᱮᱱᱠᱷᱟᱱ ᱟᱵᱚᱣᱟᱜ ᱡᱟᱦᱟᱸᱭᱟᱜ ᱜᱮᱛᱚ ᱧᱩᱛᱩᱢ ᱢᱤᱫᱴᱤᱡ ᱦᱤᱡᱩᱜᱼᱟ, ᱮᱱᱠᱷᱟᱱ ᱮᱴᱟᱜ ᱡᱟᱹᱛᱤᱭᱟᱜ ᱧᱩᱛᱩᱢ ᱚᱸᱰᱮ ᱫᱚᱦᱚ ᱠᱟᱛᱮᱫ ᱪᱮᱫᱟᱜ? ᱟᱨ ᱟᱵᱚ ᱦᱚᱸᱵᱚ ᱪᱤᱠᱟᱹ ᱫᱟᱲᱮᱭᱟᱜ ᱜᱮᱭᱟ᱾ ᱟᱨ ᱱᱩᱭᱟᱜ ᱟᱥᱟ ᱨᱮᱫᱚ ᱵᱟᱵᱚ ᱛᱟᱦᱮᱱᱟ, ᱱᱩᱭ ᱪᱮᱫ ᱦᱚᱸ ᱵᱟᱭ ᱪᱤᱠᱟᱹ ᱠᱮᱭᱟ, ᱪᱮᱫ ᱦᱚᱸ ᱵᱟᱝᱟ, ᱟᱨ ᱪᱤᱠᱟᱹ ᱦᱚᱸ ᱵᱟᱵᱚ ᱪᱤᱠᱟᱹ ᱦᱚᱪᱚᱭᱟ, ᱪᱤᱠᱟᱹ ᱠᱮ ᱨᱮᱦᱚᱸᱭ᱾ ᱱᱩᱭ ᱫᱚ ᱢᱤᱫᱴᱤᱡ ᱛᱩᱲᱩᱠ ᱠᱟᱱ ᱜᱮᱭᱟᱭ᱾ ᱛᱮᱦᱮᱧ ᱚᱱᱮ ᱠᱟᱛᱷᱟ ᱨᱮᱠᱚ ᱢᱮᱱ ᱞᱮᱠᱟ, ᱫᱤᱠᱩ ᱯᱮᱲᱟ ᱡᱟᱹᱱᱩᱢ ᱡᱷᱟᱹᱱᱴᱤ᱾ ᱫᱤᱠᱩ ᱯᱮᱲᱟ ᱡᱟᱹᱱᱩᱢ ᱡᱷᱟᱹᱱᱴᱤ ᱢᱟᱱᱮ ᱴᱷᱤᱠᱟᱹᱭᱮᱫᱼᱟ ᱯᱮ? ᱫᱤᱠᱩ ᱡᱩᱫᱤᱢ ᱯᱮᱲᱟ ᱠᱮᱫᱮᱭᱟ, ᱡᱟᱹᱱᱩᱢ ᱡᱷᱟᱹᱱᱴᱤ ᱥᱚᱢᱟᱱ᱾ ᱡᱟᱦᱟᱸ ᱞᱮᱠᱟ ᱡᱟᱹᱱᱩᱢ ᱡᱷᱟᱹᱱᱴᱤ, ᱡᱟᱦᱟᱸ ᱞᱮᱠᱟ ᱡᱟᱹᱱᱩᱢ ᱡᱷᱟᱹᱱᱴᱤ ᱟᱢᱮᱢ ᱯᱟᱨᱚᱢᱚᱜᱼᱟ, ᱡᱷᱟᱹᱱᱴᱤ ᱠᱷᱚᱱᱮᱢ ᱯᱟᱨᱚᱢᱚᱜᱼᱟ, ᱚᱱᱟ ᱡᱷᱟᱹᱱᱴᱤ ᱨᱮᱢ ᱨᱟᱹᱵᱩᱲ ᱛᱟᱨᱟᱜ ᱜᱮᱭᱟ ᱪᱮ, ᱚᱱᱠᱟ ᱜᱮ ᱫᱤᱠᱩ ᱥᱟᱞᱟᱜ ᱮᱢ ᱯᱮᱲᱟᱜᱼᱟ, ᱢᱮᱱᱠᱷᱟᱱ ᱨᱟᱹᱵᱩᱲ ᱛᱟᱨᱟ ᱢᱮᱜᱮᱭᱟᱭ ᱟᱢ ᱫᱚ, ᱴᱷᱤᱠᱟᱹᱭᱮᱫ ᱟᱢ ᱪᱮ? ᱚᱱᱟ ᱛᱮᱜᱮ ᱢᱟᱱᱮ ᱫᱤᱠᱩ ᱯᱮᱲᱟ ᱥᱟᱞᱟᱜ ᱟᱞᱚᱢ ᱯᱮᱲᱟᱜᱼᱟ, ᱟᱨ ᱠᱷᱟᱱ ᱫᱚ ᱡᱟᱹᱱᱩᱢ ᱡᱷᱟᱹᱱᱴᱤ ᱥᱚᱢᱟᱱ ᱜᱮ᱾ ᱱᱩᱠᱩ ᱡᱟᱦᱟᱸ ᱫᱚ ᱟᱵᱚᱨᱮᱱ ᱚᱞ ᱪᱤᱠᱤ ᱵᱤᱨᱳᱫᱷᱤ, ᱚᱞ ᱪᱤᱠᱤ ᱜᱟᱸᱰᱟᱨ ᱛᱤᱡᱩ, ᱱᱩᱠᱩ ᱫᱚ ᱤᱧ ᱢᱤᱢᱤᱫ ᱫᱤᱱ ᱢᱮᱱᱮᱫ ᱜᱮ ᱛᱟᱦᱮᱱ ᱠᱤ ᱱᱚᱝᱠᱟᱱ ᱵᱷᱤᱰᱤᱭᱳᱧ ᱵᱮᱱᱟᱣᱟ ᱡᱟᱦᱟᱸ ᱫᱚ ᱤᱧ ᱡᱩᱫᱤ ᱦᱩᱱᱟᱹᱝ ᱢᱤᱫᱴᱤᱡ ᱨᱳᱥᱴᱟᱨ ᱜᱤᱧ ᱦᱩᱭ ᱠᱚᱜᱼᱟ ᱪᱮ, ᱮᱱᱠᱷᱟᱱ ᱪᱮᱫ ᱞᱮᱠᱟ ᱯᱷᱟᱴᱟᱯᱷᱟᱴᱤ ᱵᱷᱤᱰᱤᱭᱳᱧ ᱵᱮᱱᱟᱣ ᱠᱮᱭᱟ᱾ ᱢᱮᱱᱠᱷᱟᱱ ᱚᱱᱠᱟᱱᱟᱜ ᱵᱷᱤᱰᱤᱭᱳ ᱟᱵᱚ ᱵᱟᱵᱚ ᱟᱹᱜᱩ ᱠᱮ ᱠᱟᱱᱟ, ᱪᱮᱫᱟᱜ ᱥᱮ ᱱᱚᱣᱟ ᱵᱞᱚᱜᱥ ᱪᱮᱱᱮᱞ ᱠᱟᱱᱟ ᱱᱟᱦᱟᱜ᱾ ᱟᱨ ᱢᱚᱛᱞᱚᱵ ᱪᱮᱫ ᱱᱚᱣᱟ ᱨᱳᱥᱴᱤᱝ ᱪᱮᱱᱮᱞ ᱵᱟᱝ ᱠᱟᱱᱟ, ᱚᱱᱟᱛᱮ ᱚᱱᱠᱟᱱᱟᱜ ᱵᱷᱤᱰᱤᱭᱳ ᱵᱟᱹᱧ ᱵᱮᱱᱟᱣᱟ᱾ ᱢᱮᱱᱠᱷᱟᱱ ᱪᱮᱠᱟᱭᱟᱢ, ᱱᱚᱣᱟ ᱢᱤᱫᱴᱤᱡ ᱟᱵᱚᱣᱟᱜ ᱯᱷᱟᱨᱡᱽ ᱦᱩᱭᱩᱜ ᱠᱟᱱᱟ, ᱨᱳᱥᱴᱤᱝ ᱴᱟᱭᱤᱯ ᱦᱚᱸ ᱵᱮᱱᱟᱣ ᱜᱮ ᱥᱟᱱᱟᱧ ᱠᱟᱱᱟ᱾ ᱢᱤᱫ ᱫᱷᱟᱣ ᱟᱹᱰᱤ ᱠᱤᱪᱷᱩ ᱵᱟᱠᱣᱟᱥ ᱥᱟᱱᱟᱧ ᱠᱟᱱᱟ, ᱨᱚᱲ ᱥᱟᱱᱟᱧ ᱠᱟᱱᱟ, ᱪᱮᱫᱟᱜ ᱥᱮ ᱤᱱᱟᱹᱜ ᱢᱚᱱᱮᱨᱮ ᱱᱚᱣᱟ ᱵᱟᱨᱮᱛᱮ ᱠᱚᱥᱴᱚ ᱵᱩᱡᱷᱟᱹᱜ ᱠᱟᱱᱟ᱾ ᱱᱤᱛᱚᱜ ᱡᱚᱠᱷᱚᱱ ᱚᱞ ᱳᱵᱷᱟᱨ ᱤᱱᱰᱤᱭᱟ ᱨᱮ ᱱᱚᱣᱟ ᱨᱮᱭᱟᱜ ᱯᱩᱨᱟᱹ ᱞᱟᱹᱜᱩ ᱪᱮᱛᱟᱱ ᱨᱮ ᱢᱮᱱᱟᱜᱼᱟ, ᱟᱨ ᱱᱚᱰᱮ ᱟᱠᱚᱣᱟᱜ SP college ᱫᱩᱢᱠᱟ ᱠᱷᱚᱱ ᱟᱠᱚ ᱱᱚᱣᱟ ᱵᱤᱨᱳᱫᱷ ᱠᱚ ᱪᱟᱞᱟᱣᱮᱫᱼᱟ, ᱡᱟᱦᱟᱸ ᱫᱚ ᱱᱚᱣᱟ ᱯᱩᱨᱟᱹ ᱵᱟᱝᱞᱟᱫᱮᱥ ᱦᱩᱭᱱᱟ, ᱡᱟᱯᱟᱱ ᱦᱩᱭᱱᱟ, ᱠᱤ ᱡᱟᱦᱟᱸ ᱡᱟᱦᱟᱸ ᱛᱤᱱᱟᱹᱜ ᱡᱟᱭᱜᱟ ᱨᱮ ᱟᱵᱚᱨᱮᱱ ᱥᱟᱱᱛᱟᱲ ᱢᱮᱱᱟᱜ ᱠᱚᱣᱟ, ᱚᱱᱟ ᱠᱚᱨᱮ ᱱᱚᱣᱟ ᱚᱞᱪᱤᱠᱤ ᱜᱚᱴᱟ ᱠᱚ ᱦᱮᱸ ᱥᱤᱠᱟᱹᱨᱮᱜᱼᱟ᱾ ᱢᱮᱱᱠᱷᱟᱱ ᱱᱮᱜᱼᱮ ᱱᱤᱭᱟᱹ ᱡᱟᱦᱟᱸ SP college Santal ᱯᱟᱨᱜᱟᱱᱟ ᱪᱷᱮᱛᱨᱚ ᱠᱷᱚᱱ ᱱᱚᱣᱟ ᱤᱭᱟᱹ ᱟᱹᱰᱤᱜᱟᱱ ᱵᱚ ᱜᱟᱞᱢᱟᱨᱟᱣᱮᱱᱟ ᱱᱟᱦᱟᱜ᱾ ᱡᱩᱫᱤ ᱡᱟᱦᱟᱱᱟᱜ ᱵᱮᱵᱟᱹᱲᱤᱡ ᱵᱷᱩᱞ ᱠᱚ ᱦᱩᱭ ᱤᱫᱤ ᱠᱟᱱᱟ, ᱮᱱᱠᱷᱟᱱ ᱫᱚ ᱦᱩᱰᱤᱧ ᱵᱚᱭᱦᱟ ᱢᱚᱱᱮ ᱠᱟᱛᱮ ᱤᱠᱟᱹ ᱠᱟᱹᱧ ᱯᱮ᱾ ᱟᱨ ᱚᱱᱠᱟᱜᱮ ᱟᱹᱰᱤᱜᱟᱱ ᱦᱩᱰᱤᱧ ᱦᱩᱰᱤᱧ ᱠᱟᱛᱷᱟ ᱠᱷᱚᱱ ᱟᱹᱰᱤᱜᱟᱱ ᱢᱟᱨᱟᱝ ᱠᱟᱛᱷᱟ ᱦᱚᱸᱧ ᱢᱮᱱ ᱵᱟᱹᱲᱤᱡ ᱩᱛᱟᱹᱨ ᱠᱮᱫ ᱜᱮᱭᱟ ᱱᱟᱦᱟᱜ᱾ ᱛᱚ ᱚᱱᱟ ᱫᱚ ᱡᱟᱦᱟᱱᱟᱜ ᱜᱮ ᱡᱩᱫᱤ ᱮᱴᱠᱮᱴᱚᱬᱮ ᱟᱯᱮ ᱯᱮ ᱵᱩᱡᱷᱟᱹᱣ ᱠᱮᱜᱼᱟ, ᱤᱧᱟᱹᱜ ᱠᱟᱛᱷᱟ ᱨᱮ ᱠᱟᱹᱴᱤᱡ ᱥᱟᱱᱛᱤ ᱢᱟᱱᱮ ᱨᱟᱹᱜᱤ ᱫᱷᱟᱨᱟ ᱯᱮ ᱵᱩᱡᱷᱟᱹᱣ ᱠᱮᱫ ᱠᱷᱟᱱ ᱫᱚ ᱤᱠᱟᱹ ᱠᱟᱹᱧ ᱯᱮ ᱱᱟᱦᱟᱜ᱾ ᱟᱨ ᱚᱱᱟᱜᱮ ᱛᱚ ᱛᱮᱦᱮᱧᱟᱜ ᱱᱚᱣᱟ ᱵᱷᱤᱰᱤᱭᱳ ᱫᱚ ᱱᱟᱦᱟᱜ ᱱᱤᱱᱟᱹᱜ ᱫᱷᱟᱹᱵᱤᱡ ᱜᱮ ᱱᱟᱦᱟᱜ᱾ ᱟᱨ ᱢᱟ ᱛᱚᱵᱮ ᱟᱯᱮ ᱠᱚ ᱤᱧ ᱟᱨ ᱢᱤᱫ ᱫᱷᱟᱣ ᱫᱚᱦᱲᱟ ᱛᱮ ᱡᱚᱦᱟᱨ᱾ ᱛᱚ ᱡᱟᱦᱟᱸᱭ ᱠᱚ ᱤᱧᱟᱹᱜ ᱱᱚᱣᱟ ᱪᱮᱱᱮᱞ ᱨᱮ ᱱᱟᱦᱟᱜ ᱯᱮ ᱱᱟᱣᱟ ᱜᱮᱭᱟ ᱱᱟᱦᱟᱜ, ᱛᱚ ᱯᱞᱤᱡᱽ ᱥᱟᱯᱳᱨᱴᱤᱧ ᱯᱮ ᱛᱟᱵᱚᱱ ᱟᱨ ᱥᱟᱵᱥᱠᱨᱟᱭᱤᱵᱽ ᱯᱮ᱾ ᱟᱨ ᱪᱮᱫ ᱞᱮᱠᱟᱱ ᱵᱷᱤᱰᱤᱭᱳ ᱠᱚ ᱟᱹᱜᱩ ᱦᱩᱭᱩᱜᱼᱟ, ᱪᱮᱫ ᱪᱮᱫ ᱠᱚ, ᱟᱨ ᱚᱱᱟᱜᱮ ᱱᱟᱦᱟᱜ ᱟᱯᱮ ᱞᱟᱹᱭᱟᱹᱧ ᱯᱮ ᱠᱚᱢᱮᱱᱴ ᱢᱟᱫᱽᱫᱷᱚᱢ ᱛᱮ, ᱠᱚᱢᱮᱱᱴ ᱱᱤᱦᱟᱹᱛᱤ ᱜᱮ᱾ ᱛᱚ ᱴᱷᱤᱠ ᱜᱮᱭᱟ, ᱢᱟ ᱛᱚᱵᱮ, ᱵᱟᱭ ᱵᱟᱭ᱾